ᱥᱟᱱᱟᱢ ᱠᱚ ᱡᱚᱦᱟᱨ ᱜᱮ ᱱᱚᱣᱟ ᱟᱵᱚᱣᱟᱜ ᱪᱮᱱᱮᱞ ᱥᱮᱫ ᱠᱷᱚᱱ᱾ ᱛᱚᱵᱮ ᱜᱟᱛᱮ ᱠᱚ, ᱱᱤᱛᱚᱜ ᱫᱚ ᱟᱵᱚ ᱫᱚᱵᱚᱱ ᱦᱮᱡ ᱠᱟᱱᱟ ᱱᱚᱸᱰᱮ ᱵᱟᱨᱦᱟᱨᱣᱟ᱾ ᱵᱟᱨᱦᱟᱨᱣᱟ ᱱᱚᱣᱟ ᱫᱚ ᱱᱚᱸᱰᱮ ᱢᱮᱞᱟ ᱞᱟᱜᱟᱜ ᱠᱟᱱᱟ ᱱᱚᱵᱚᱢᱤ ᱟᱨ ᱫᱚᱥᱚᱢᱤ ᱨᱮ᱾ ᱨᱟᱢ ᱱᱚᱵᱚᱢᱤ ᱟᱨ ᱫᱚᱥᱚᱢᱤ ᱨᱮ ᱱᱚᱸᱰᱮ ᱢᱮᱞᱟ ᱞᱟᱜᱟᱜ ᱠᱟᱱᱟ᱾ ᱟᱨ ᱱᱚᱸᱰᱮ ᱫᱚ ᱵᱟᱨᱦᱟᱨᱣᱟ ᱫᱚ ᱱᱚᱣᱟ ᱤᱭᱟᱹᱛᱮᱧ ᱟᱹᱜᱩ ᱟᱠᱟᱫ ᱵᱚᱱᱟ, ᱱᱚᱸᱰᱮ ᱵᱟᱨᱦᱟᱨᱣᱟ BSK college ᱟᱹᱰᱤ ᱯᱷᱮᱢᱟᱥ ᱜᱮᱭᱟ᱾ ᱦᱚᱸᱜᱼᱚ ᱱᱚᱸᱰᱮ ᱧᱮᱞᱚᱜ ᱠᱟᱱ ᱱᱚᱣᱟ ᱫᱚ BSK college ᱠᱟᱱᱟ᱾ ᱠᱮᱢᱮᱨᱟᱭ ᱢᱮ ᱦᱟᱱᱛᱮ᱾ ᱱᱚᱜᱼᱚ ᱱᱚᱸᱰᱮ BSK college ᱦᱮᱱᱟᱜᱼᱟ, ᱱᱚᱸᱰᱮ ᱯᱮ ᱧᱮᱞ ᱫᱟᱲᱮᱭᱟᱜᱼᱟ᱾ ᱢᱚᱡᱽ ᱛᱮ ᱡᱟᱹᱱᱤᱡ ᱵᱟᱝ ᱧᱮᱞᱚᱜ ᱠᱟᱱᱟ, ᱱᱚᱣᱟ ᱠᱚᱨᱮ ᱫᱟᱨᱮ ᱢᱮᱱᱟᱜᱼᱟ, ᱚᱱᱟᱛᱮ ᱱᱚᱸᱰᱮ ᱮᱥᱮᱫ ᱠᱟᱱᱟ᱾ ᱟᱨ BSK college ᱫᱚ ᱱᱚᱣᱟ ᱤᱭᱟᱹᱛᱮᱧ ᱞᱟᱹᱭ ᱟᱵᱚᱱ ᱠᱟᱱᱟ, ᱚᱠᱚᱭ ᱠᱚ ᱯᱷᱩᱴᱵᱚᱞ ᱯᱮ ᱜᱟᱛᱮᱜ ᱛᱟᱵᱚᱱᱟ, ᱡᱚᱛᱚ ᱦᱚᱲ ᱯᱮ ᱟᱸᱡᱚᱢ ᱠᱟᱜ ᱜᱮᱭᱟ, BSK college ᱨᱮᱭᱟᱜ ᱴᱤᱢ ᱫᱚ ᱟᱹᱰᱤ ᱯᱷᱮᱢᱟᱥ ᱜᱮᱭᱟ ᱥᱟᱱᱛᱟᱲ ᱯᱟᱨᱜᱟᱱᱟ ᱨᱮ᱾ ᱟᱨ ᱯᱷᱮᱢᱟᱥ ᱤᱭᱟᱹᱛᱮ ᱱᱚᱣᱟ ᱠᱚᱞᱮᱡᱽ ᱫᱚᱧ ᱩᱫᱩᱜ ᱟᱵᱚᱱ ᱠᱟᱱᱟ᱾ ᱱᱚᱣᱟ ᱠᱚᱞᱮᱡᱽ ᱫᱚ ᱱᱚᱜᱼᱚᱭ ᱱᱚᱸᱰᱮ ᱜᱮ ᱦᱮᱱᱟᱜᱼᱟ, BSK college ᱵᱟᱨᱦᱟᱨᱣᱟ᱾ ᱱᱚᱣᱟ ᱫᱚ ᱵᱟᱨᱦᱟᱨᱣᱟ ᱨᱮ ᱢᱮᱱᱟᱜᱼᱟ᱾ ᱟᱨ ᱱᱚᱜᱼᱚᱭ ᱤᱧ ᱞᱟᱹᱭᱟᱫ ᱵᱚᱱ, ᱱᱚᱸᱰᱮ ᱫᱚ ᱱᱚᱵᱚᱢᱤ ᱟᱨ ᱫᱚᱥᱚᱢᱤ ᱨᱮ ᱢᱮᱞᱟ ᱞᱟᱜᱟᱜ ᱠᱟᱱᱟ᱾ ᱱᱚᱜᱼᱚᱭ ᱚᱠᱟ ᱡᱟᱭᱜᱟ ᱵᱚᱱ ᱦᱮᱡ ᱠᱟᱱ, ᱱᱚᱜᱼᱚᱭ ᱱᱚᱸᱰᱮ BSK college ᱵᱟᱜᱟᱞ ᱨᱮᱜᱮ ᱦᱮᱱᱟᱜᱼᱟ ᱚᱱᱟ ᱫᱚ᱾ ᱟᱨ ᱱᱚᱸᱰᱮ ᱫᱚ ᱢᱤᱫᱴᱮᱱ ᱵᱩᱨᱩ ᱥᱮ ᱰᱩᱝᱨᱤ ᱞᱮᱠᱟ ᱵᱚᱱ ᱢᱮᱱ ᱫᱟᱲᱮᱭᱟᱜᱼᱟ, ᱚᱱᱟ ᱨᱮᱜᱮ ᱢᱮᱞᱟ ᱫᱚ ᱦᱩᱭᱩᱜ ᱠᱟᱱᱟ᱾ ᱱᱚᱸᱰᱮ ᱠᱚ ᱞᱟᱹᱭᱟ 1 ᱢᱟᱹᱦᱱᱟᱹ ᱞᱮᱠᱟ ᱢᱮᱞᱟ ᱦᱩᱭᱩᱜ ᱠᱟᱱᱟ᱾ ᱟᱨ ᱱᱚᱸᱰᱮ ᱯᱮ ᱧᱮᱞ ᱫᱟᱲᱮᱭᱟᱜ ᱛᱟᱵᱚᱱᱟ, ᱱᱚᱸᱰᱮ ᱫᱚ ᱨᱟᱢᱟᱜ ᱢᱩᱨᱛᱤ ᱢᱮᱱᱟᱜᱼᱟ ᱟᱹᱰᱤ ᱞᱟᱹᱴᱩ᱾ ᱚᱸᱰᱮ ᱯᱮ ᱧᱮᱞ ᱫᱟᱲᱮᱭᱟᱜᱼᱟ, ᱚᱸᱰᱮ ᱯᱮ ᱧᱮᱞ ᱫᱟᱲᱮᱭᱟᱜᱼᱟ, ᱢᱟᱨᱟᱝ ᱞᱟᱹᱴᱩ, ᱟᱹᱰᱤ ᱢᱟᱨᱟᱝ ᱱᱚᱸᱰᱮ ᱠᱚ ᱵᱮᱱᱟᱣ ᱠᱟᱫᱮᱭᱟ ᱨᱟᱢ᱾ ᱟᱨ ᱱᱚᱜᱼᱚ ᱱᱚᱛᱮ ᱵᱟᱜᱟᱞ ᱥᱮᱫ ᱯᱮ ᱧᱮᱞ ᱫᱟᱲᱮᱭᱟᱜᱼᱟ, ᱚᱱᱛᱮ ᱫᱚ ᱨᱮᱞ ᱯᱟᱹᱴᱨᱤ ᱯᱟᱨᱚᱢ ᱠᱟᱱᱟ, ᱨᱮᱞ ᱞᱟᱭᱤᱱ᱾ ᱱᱚᱜᱼᱚ ᱱᱚᱛᱮ ᱯᱮ ᱧᱮᱞᱮᱫ ᱠᱟᱱ, ᱱᱚᱣᱟ ᱫᱚ ᱪᱟᱞᱟᱜᱼᱟ ᱥᱟᱦᱮᱵᱽᱜᱚᱸᱡᱽ ᱪᱟᱞᱟᱜᱼᱟ᱾ ᱟᱨ ᱛᱤᱱ ᱯᱟᱦᱟᱲ ᱥᱮᱫ ᱞᱮᱠᱟᱛᱮ ᱪᱟᱞᱟᱜᱼᱟ, ᱚᱱᱛᱮ ᱜᱚᱴᱟ ᱠᱟᱦᱟᱞᱜᱟᱸᱣ ᱥᱮᱫ ᱪᱟᱞᱟᱜ ᱠᱟᱱᱟ᱾ ᱱᱚᱣᱟ ᱜᱮ ᱵᱤᱦᱟᱨ ᱨᱮ ᱯᱟᱨᱚᱢ ᱩᱛᱟᱹᱨᱚᱜ ᱠᱟᱱᱟ ᱵᱷᱟᱜᱚᱞᱯᱩᱨ ᱥᱮᱫ ᱛᱮ ᱱᱚᱣᱟ ᱴᱨᱮᱱ ᱫᱚ ᱪᱟᱞᱟᱜ ᱠᱟᱱᱟ᱾ ᱟᱨ ᱛᱚᱵᱮ ᱜᱟᱛᱮ ᱠᱚ, ᱱᱚᱣᱟ ᱠᱚᱨᱮ ᱫᱚ ᱵᱤᱨ ᱵᱩᱨᱩ ᱥᱩᱢᱩᱝ ᱫᱚ ᱵᱟᱝ, ᱠᱷᱮᱛ ᱦᱚᱸ ᱵᱟᱝ ᱠᱚᱢᱟ᱾ ᱚᱱᱟ ᱠᱚᱨᱮ ᱛᱤᱱᱟᱹᱜ ᱠᱷᱮᱛ ᱯᱮ ᱧᱮᱞᱮᱫ ᱠᱟᱱ, ᱱᱚᱣᱟ ᱠᱚᱨᱮ ᱯᱩᱨᱟᱹ ᱠᱷᱮᱛ ᱢᱮᱱᱟᱜᱼᱟ᱾ ᱟᱨ ᱱᱤᱭᱟᱹ ᱠᱚ ᱥᱩᱢᱩᱝ ᱫᱚ ᱵᱟᱝ, ᱱᱚᱣᱟ ᱫᱚ ᱵᱟᱨᱦᱟᱨᱣᱟ ᱠᱷᱚᱱ ᱯᱚᱪᱷᱤᱢ ᱱᱟᱠᱷᱟ ᱠᱟᱱᱟ᱾ ᱵᱟᱨᱦᱟᱨᱣᱟ ᱠᱷᱚᱱ ᱯᱚᱪᱷᱤᱢ ᱱᱟᱠᱷᱟ ᱫᱚ ᱠᱷᱮᱛ ᱫᱚ ᱠᱚᱢ ᱜᱮᱭᱟ᱾ ᱵᱟᱨᱦᱟᱨᱣᱟ ᱠᱷᱚᱱ ᱯᱩᱨᱩᱵ ᱱᱟᱠᱷᱟ ᱟᱨ ᱫᱚᱠᱠᱷᱤᱱ ᱱᱟᱠᱷᱟ ᱫᱚ ᱯᱩᱨᱟᱹ ᱵᱚᱞᱮ ᱫᱟᱹᱨᱟᱹ ᱞᱮᱠᱟ ᱵᱩᱡᱷᱟᱹᱜᱼᱟ᱾ ᱟᱹᱰᱤ ᱡᱟᱹᱥᱛᱤ ᱠᱚ ᱪᱟᱥᱵᱟᱥᱟ, ᱵᱟᱨᱯᱮ ᱪᱟᱥ ᱠᱚ ᱞᱟᱜᱟᱣᱮᱫ ᱠᱟᱱᱟ ᱚᱱᱛᱮ ᱫᱚ᱾ ᱱᱚᱛᱮ ᱚᱠᱟ ᱵᱚᱱ ᱧᱮᱞᱮᱫ ᱠᱟᱱ, ᱱᱚᱣᱟ ᱠᱚᱨᱮ ᱫᱚ ᱮᱠᱮᱱ ᱜᱮ ᱵᱤᱨ ᱵᱩᱨᱩ ᱛᱮ ᱯᱮᱨᱮᱡ ᱠᱟᱱᱟ᱾ ᱡᱮ ᱡᱷᱟᱲᱠᱷᱚᱸᱰ ᱨᱮᱭᱟᱜ ᱧᱩᱛᱩᱢ ᱦᱤᱡᱩᱜᱚᱜ ᱠᱷᱟᱱ, ᱛᱚᱵᱮ ᱫᱚ ᱟᱯᱱᱟᱨᱟᱜ ᱵᱚᱦᱚᱜ ᱨᱮᱫᱚ ᱜᱟᱡᱟᱲ ᱥᱮ ᱚᱱᱟ ᱵᱩᱨᱩ ᱫᱚ ᱡᱟᱹᱨᱩᱲ ᱦᱤᱡᱩᱜ ᱜᱮᱭᱟ ᱦᱩᱫᱤᱥ ᱫᱚ᱾ ᱟᱫᱚ ᱚᱱᱠᱟ ᱜᱮ ᱱᱚᱣᱟ ᱠᱚᱨᱮ ᱮᱠᱮᱱ ᱵᱤᱨ ᱵᱩᱨᱩ ᱛᱮ ᱯᱮᱨᱮᱡ ᱠᱟᱱᱟ᱾ ᱟᱨ ᱱᱚᱣᱟ ᱫᱚ ᱳᱭᱥᱮ ᱛᱳᱭᱥᱮ ᱵᱩᱨᱩ ᱫᱚ ᱵᱟᱝ ᱠᱟᱱᱟ, ᱱᱚᱣᱟ ᱟᱹᱰᱤ ᱢᱟᱨᱟᱝ ᱵᱩᱨᱩ ᱠᱟᱱᱟ᱾ ᱟᱨ ᱱᱚᱸᱰᱮ ᱫᱚ ᱯᱩᱨᱟᱹ ᱠᱷᱟᱫᱟᱱ ᱢᱮᱱᱟᱜᱼᱟ᱾ ᱠᱷᱟᱫᱟᱱ ᱫᱚ ᱚᱱᱟ ᱚᱠᱟ ᱫᱚ ᱨᱳᱰ ᱨᱮ ᱞᱟᱜᱟᱜ ᱠᱟᱱ ᱚᱱᱟ ᱜᱤᱴᱤ, ᱚᱱᱟ ᱞᱟᱹᱴᱩ ᱞᱟᱹᱴᱩ ᱫᱷᱤᱨᱤ, ᱚᱱᱟ ᱠᱮᱴᱮᱡ ᱠᱮᱴᱮᱡ, ᱚᱱᱟ ᱠᱚ ᱫᱷᱤᱨᱤ ᱫᱚ ᱱᱚᱝᱠᱟᱱᱟᱜ ᱵᱩᱨᱩ ᱠᱷᱚᱱ ᱜᱮ ᱩᱰᱩᱠᱚᱜ ᱠᱟᱱᱟ᱾ ᱟᱨ ᱱᱚᱣᱟ ᱵᱩᱨᱩ ᱨᱮ ᱟᱹᱰᱤ ᱡᱟᱹᱥᱛᱤ ᱚᱱᱠᱟᱱᱟᱜ ᱠᱷᱟᱫᱟᱱ ᱢᱮᱱᱟᱜᱼᱟ, ᱚᱱᱟ ᱫᱷᱤᱨᱤ ᱨᱮᱭᱟᱜ᱾ ᱱᱚᱣᱟ ᱨᱮ ᱜᱚᱴᱟ ᱵᱩᱨᱩ ᱚᱱᱠᱟᱱᱟᱜ ᱫᱷᱤᱨᱤ ᱠᱚ ᱞᱟᱭᱮᱫ ᱠᱟᱱᱟ᱾ ᱛᱚᱵᱮ ᱜᱟᱛᱮ ᱠᱚ, ᱟᱵᱚ ᱫᱚ ᱱᱤᱛᱚᱜ ᱫᱚ ᱚᱱᱟ ᱵᱤᱨ ᱵᱩᱨᱩ ᱥᱮᱫ ᱵᱚᱱ ᱢᱚᱦᱰᱟ ᱞᱮᱱᱜᱮ᱾ ᱚᱱᱟ ᱠᱚᱨᱮᱱᱟᱜ ᱢᱤᱫ ᱵᱟᱨ ᱠᱷᱟᱫᱟᱱ ᱥᱮ ᱠᱨᱮᱥᱟᱨ ᱮᱢᱟᱱ ᱠᱚᱵᱚᱱ ᱧᱮᱞᱟ᱾ ᱛᱚᱵᱮ ᱫᱮᱞᱟ ᱵᱚᱱ ᱢᱚᱦᱰᱟ ᱞᱮᱱᱜᱮ᱾ ᱱᱤᱛᱚᱜ ᱫᱚ ᱱᱚᱜᱼᱚᱭ ᱱᱤᱛᱚᱜ ᱵᱚᱱ ᱦᱮᱡ ᱠᱟᱱᱟ ᱵᱟᱨᱦᱟᱨᱣᱟ ᱠᱷᱚᱱ ᱛᱷᱚᱲᱟ ᱜᱟᱱ ᱥᱟᱺᱜᱤᱧ ᱧᱚᱜ ᱛᱮ, ᱭᱟᱱᱤ ᱵᱟᱨᱦᱟᱨᱣᱟ ᱠᱷᱚᱱ ᱛᱷᱚᱲᱟ ᱥᱟᱭᱤᱰ ᱧᱚᱜ, 1-2 ᱠᱤᱞᱳᱢᱤᱴᱟᱨ ᱥᱟᱭᱤᱰ ᱧᱚᱜ᱾ ᱚᱠᱟ ᱫᱚ ᱵᱩᱨᱩᱧ ᱩᱫᱩᱜ ᱵᱚᱱ ᱠᱟᱱ ᱛᱟᱦᱮᱸᱫ, ᱚᱱᱟ ᱵᱩᱨᱩ ᱥᱮᱫ ᱨᱮ ᱱᱤᱛᱚᱜ ᱫᱚᱧ ᱦᱮᱡ ᱠᱟᱱ ᱛᱟᱵᱚᱱᱟ᱾ ᱟᱨ ᱱᱚᱣᱟ ᱠᱚᱨᱮ ᱯᱮ ᱧᱮᱞ ᱫᱟᱲᱮᱭᱟᱜᱼᱟ, ᱱᱚᱣᱟ ᱠᱚᱨᱮ ᱮᱠᱮᱱ ᱱᱚᱣᱟ ᱠᱚᱨᱮ ᱠᱨᱮᱥᱟᱨ ᱢᱮᱱᱟᱜᱼᱟ᱾ ᱠᱨᱮᱥᱟᱨ ᱢᱚᱛᱞᱚᱵ ᱫᱚ ᱚᱱᱟ ᱚᱠᱟ ᱫᱷᱤᱨᱤ ᱠᱚ ᱚᱸᱰᱮ ᱜᱮᱡᱮᱨᱚᱜ ᱠᱟᱱᱟ, ᱢᱮᱥᱤᱱ ᱫᱩᱣᱟᱨᱟ ᱠᱚ ᱜᱮᱡᱮᱨ ᱮᱫᱟ, ᱟᱨ ᱚᱸᱰᱮ ᱠᱷᱚᱡ ᱜᱮ ᱚᱱᱟ ᱜᱤᱴᱤ ᱠᱚ ᱵᱮᱱᱟᱜ ᱠᱟᱱᱟ, ᱨᱳᱰ ᱨᱮᱭᱟᱜ ᱜᱤᱴᱤ ᱠᱚ ᱚᱸᱰᱮ ᱠᱷᱚᱡ ᱜᱮ ᱜᱚᱴᱟ ᱥᱟᱯᱞᱟᱭᱚᱜ ᱠᱟᱱᱟ᱾ ᱟᱨ ᱱᱚᱛᱮ ᱱᱚᱸᱰᱮ ᱢᱚᱛᱚ ᱫᱚ ᱵᱟᱹᱱᱩᱜᱼᱟ, ᱱᱚᱸᱰᱮ ᱠᱷᱚᱡ ᱟᱞᱟᱣᱟ ᱦᱟᱱᱮ ᱦᱟᱱᱛᱮ ᱦᱚᱸ ᱢᱮᱱᱟᱜᱼᱟ᱾ ᱦᱟᱱᱮ ᱦᱟᱱᱛᱮ ᱯᱮ ᱧᱮᱞᱮᱫ ᱠᱟᱱ ᱛᱟᱵᱚᱱ ᱛᱤᱱᱟᱹᱜ ᱵᱩᱨᱩ ᱧᱮᱞᱚᱜᱚᱜ ᱠᱟᱱᱟ, ᱚᱱᱟ ᱠᱚᱨᱮ ᱜᱚᱴᱟ ᱜᱮ ᱵᱩᱨᱩ ᱪᱮᱛᱟᱱ ᱫᱷᱟᱹᱨᱤᱡ ᱮᱠᱮᱱ ᱠᱨᱮᱥᱟᱨ ᱟᱨ ᱠᱷᱟᱫᱟᱱ ᱢᱮᱱᱟᱜᱼᱟ᱾ ᱛᱚᱵᱮ ᱜᱟᱛᱮ ᱠᱚ, ᱱᱤᱛᱚᱜ ᱫᱚ ᱟᱨᱦᱚᱸ ᱮᱴᱟᱜ ᱠᱨᱮᱥᱟᱨ ᱴᱷᱮᱱ ᱵᱚᱱ ᱦᱮᱡ ᱮᱱᱟ, ᱛᱷᱚᱲᱟ ᱵᱩᱨᱩ ᱧᱚᱜ ᱥᱮᱫ ᱵᱚᱱ ᱦᱮᱡ ᱮᱱᱟ᱾ ᱚᱸᱰᱮ ᱚᱱᱠᱟ ᱜᱮ ᱫᱷᱤᱨᱤ ᱠᱷᱚᱡ ᱜᱤᱴᱤ ᱵᱮᱱᱟᱜ ᱠᱟᱱᱟ᱾ ᱟᱨ ᱚᱱᱛᱮ ᱯᱮ ᱧᱮᱞ ᱫᱟᱲᱮᱭᱟᱜᱼᱟ, ᱜᱟᱹᱰᱤ ᱠᱚ ᱛᱤᱸᱜᱩ ᱟᱠᱟᱫᱟ ᱱᱚᱜᱼᱚᱭ ᱞᱮᱸᱜᱟ ᱟᱲᱮ᱾ ᱟᱨ ᱱᱚᱸᱰᱮ ᱫᱚ ᱵᱩᱨᱩ ᱠᱟᱱᱟ, ᱟᱹᱰᱤ ᱪᱮᱛᱟᱱ ᱵᱩᱨᱩ ᱠᱟᱱᱟ᱾ ᱟᱨ ᱵᱩᱨᱩ ᱨᱮᱫᱚ ᱵᱚᱱ ᱵᱟᱲᱟᱭ ᱜᱮᱭᱟ, ᱱᱚᱣᱟ ᱠᱚᱨᱮ ᱫᱚ ᱡᱟᱹᱥᱛᱤ ᱠᱟᱭ ᱫᱚ ᱵᱩᱨᱩ ᱨᱮᱫᱚ ᱯᱟᱹᱦᱲᱤᱭᱟᱹ ᱠᱚ ᱵᱟᱥᱟᱜᱼᱟ᱾ ᱯᱟᱦᱟᱲ ᱨᱮ ᱛᱟᱦᱮᱱ ᱤᱭᱟᱹ ᱛᱮᱜᱮ ᱩᱱᱠᱩ ᱫᱚ ᱯᱟᱹᱦᱲᱤᱭᱟ ᱠᱚ ᱧᱩᱛᱩᱢᱚᱜᱼᱟ, ᱯᱟᱹᱦᱲᱤᱭᱟ ᱴᱟᱭᱴᱮᱞ ᱠᱚ ᱰᱟᱞᱟᱣ ᱡᱚᱱᱟᱜᱼᱟ᱾ ᱟᱨ ᱱᱚᱣᱟ ᱠᱚᱨᱮ ᱵᱚᱞᱮ ᱩᱱᱟᱹᱜ ᱠᱷᱟᱹᱱᱤᱡᱽ ᱥᱚᱢᱯᱚᱫᱟ ᱠᱷᱟᱫᱟᱱ ᱦᱩᱭ ᱠᱟᱛᱮ ᱱᱚᱣᱟ ᱠᱚᱨᱮ ᱠᱷᱚᱡ ᱜᱮ ᱡᱟᱦᱟᱱᱟᱜ ᱨᱳᱰ ᱵᱮᱱᱟᱜ ᱠᱟᱱᱟ, ᱱᱚᱝᱠᱟᱱ ᱴᱷᱮᱡ ᱠᱷᱚᱡ ᱜᱮ ᱚᱱᱟ ᱨᱳᱰ ᱨᱮᱭᱟᱜ ᱥᱟᱢᱟᱱ ᱠᱚ ᱤᱫᱤᱭᱮᱫ ᱠᱟᱱᱟ᱾ ᱛᱤᱱᱟᱹᱜ ᱨᱳᱰ ᱥᱟᱢᱜᱽᱨᱤ ᱞᱟᱜᱟᱜ ᱠᱟᱱᱟ, ᱮᱠᱮᱱ ᱱᱚᱝᱠᱟᱱᱟᱜ ᱡᱟᱭᱜᱟ ᱠᱷᱚᱱ ᱠᱚ ᱤᱫᱤᱭᱮᱫᱟ, ᱮᱠᱮᱱ ᱱᱚᱣᱟ ᱠᱚᱨᱮ ᱠᱷᱚᱱ ᱠᱚ ᱤᱫᱤᱭᱮᱫᱟ ᱚᱱᱟ ᱨᱳᱰ ᱨᱮᱭᱟᱜ ᱥᱟᱢᱟᱜᱽᱨᱤ᱾ ᱢᱮᱱᱠᱷᱟᱱ ᱵᱚᱞᱮ ᱱᱚᱣᱟ ᱠᱚᱨᱮ ᱫᱚ ᱛᱤᱥ ᱨᱮᱦᱚᱸ ᱨᱳᱰ ᱫᱚ ᱢᱚᱡᱽ ᱫᱚ ᱵᱟᱢ ᱧᱟᱢᱟ᱾ ᱱᱚᱣᱟ ᱠᱚᱨᱮ ᱛᱤᱱᱟᱹᱜ ᱯᱟᱦᱟᱲᱤᱭᱟ ᱟᱹᱛᱩ ᱢᱮᱱᱟᱜᱼᱟ, ᱵᱩᱨᱩ ᱠᱚᱨᱮ ᱠᱚ ᱵᱟᱥᱟᱣ ᱠᱟᱱᱟ, ᱢᱤᱫᱴᱮᱡ ᱟᱹᱛᱩ ᱨᱮᱦᱚᱸ ᱨᱳᱰ ᱜᱮ ᱵᱟᱝ ᱪᱟᱞᱟᱣ ᱠᱟᱱᱟ᱾ ᱮᱠᱮᱱ ᱜᱮ ᱠᱷᱟᱹᱞᱤ ᱦᱚᱸᱜᱼᱚ ᱱᱚᱝᱠᱟ ᱪᱟᱞᱟᱜ ᱢᱮ ᱥᱟᱭᱠᱮᱞ ᱠᱚᱛᱮ, ᱴᱷᱮᱞᱟᱣ ᱨᱟᱠᱟᱵ ᱢᱮ, ᱟᱨ ᱡᱟᱦᱟᱸ ᱞᱮᱠᱟᱛᱮ ᱢᱚᱴᱚᱨ ᱥᱟᱭᱠᱮᱞ ᱠᱚ ᱨᱟᱠᱟᱵᱚᱜᱼᱟ, ᱟᱹᱰᱤ ᱦᱟᱨᱚᱱ ᱛᱮ ᱫᱟᱲᱮ ᱧᱚᱜ ᱦᱚᱲᱮᱢ ᱪᱟᱞᱟᱣ ᱨᱟᱠᱟᱵ ᱫᱟᱲᱮᱭᱟᱜᱼᱟ᱾ ᱟᱨ ᱪᱟᱨ ᱪᱟᱠᱟ ᱫᱚ ᱮᱠᱫᱚᱢ ᱜᱮ ᱵᱟᱝ ᱪᱟᱞᱟᱜ ᱛᱟᱢᱟ, ᱟᱹᱰᱤ ᱢᱩᱥᱠᱤᱞ ᱜᱮᱭᱟ᱾ ᱩᱞᱴᱟᱹᱣ ᱦᱚᱸ ᱩᱞᱴᱟᱹᱣ ᱫᱟᱲᱮᱭᱟᱛᱟᱢᱟ᱾ ᱟᱨ ᱠᱳᱢᱯᱟᱱᱤ ᱫᱚ ᱱᱩᱠᱩ ᱫᱚ ᱟᱠᱚᱣᱟᱜ ᱵᱤᱡᱽᱱᱮᱥ ᱞᱟᱹᱜᱤᱫ ᱛᱮ ᱱᱚᱣᱟ ᱠᱚᱨᱮ ᱡᱟᱦᱟᱸ ᱞᱮᱠᱟ ᱠᱚ ᱰᱟᱦᱟᱨ ᱵᱟᱲᱟᱣ ᱠᱟᱣᱱᱟ᱾ ᱟᱨ ᱦᱚᱸᱜᱼᱚ ᱱᱚᱝᱠᱟ ᱱᱚᱣᱟ ᱠᱚᱨᱮᱱᱟᱜ ᱥᱛᱷᱤᱛᱤ ᱫᱚ ᱢᱮᱱᱟᱜᱼᱟ᱾ ᱢᱤᱫ ᱦᱤᱥᱟᱹᱵ ᱛᱮᱢ ᱧᱮᱞ ᱞᱮᱠᱷᱟᱱ ᱵᱚᱞᱮ ᱱᱩᱠᱩ ᱫᱚ ᱵᱚᱞᱮ ᱯᱩᱨᱟᱹ ᱮᱠᱫᱚᱢ ᱯᱟᱹᱠᱠᱤ ᱨᱳᱰ ᱵᱚᱞᱮ ᱦᱳᱱᱟ ᱪᱟᱦᱤᱭᱮ ᱛᱷᱟ, ᱪᱮᱫᱟᱜ ᱡᱮ ᱱᱚᱸᱰᱮ ᱠᱷᱚᱡ ᱜᱮ ᱥᱟᱱᱟᱢᱟᱜ ᱨᱳᱰ ᱨᱮᱭᱟᱜ ᱥᱟᱢᱟᱜᱽᱨᱤ ᱡᱚᱛᱚ ᱱᱚᱸᱰᱮ ᱠᱷᱚᱡ ᱜᱮ ᱪᱟᱞᱟᱜ ᱠᱟᱱᱟ᱾ ᱚᱱᱟ ᱦᱤᱥᱟᱹᱵ ᱛᱮ ᱱᱚᱸᱰᱮᱱ ᱠᱚ ᱦᱚᱲ ᱫᱚ ᱵᱚᱞᱮ ᱮᱠᱫᱚᱢ ᱯᱩᱨᱟᱹ ᱯᱟᱹᱠᱠᱤ ᱨᱳᱰ ᱦᱳᱱᱟ ᱪᱟᱦᱤᱭᱮ, ᱢᱮᱱᱠᱷᱟᱱ ᱱᱚᱸᱰᱮ ᱚᱱᱠᱟ ᱨᱳᱰ ᱜᱮ ᱵᱟᱹᱱᱩᱜᱼᱟ᱾ ᱡᱩᱫᱤ ᱡᱷᱟᱲᱠᱷᱚᱸᱰ ᱨᱮᱭᱟᱜ ᱠᱷᱟᱱᱤᱡᱽ ᱥᱚᱢᱯᱚᱫᱟ ᱨᱮᱭᱟᱜ ᱱᱤᱭᱚᱢᱮᱢ ᱧᱮᱞ ᱞᱮᱠᱷᱟᱱ, ᱛᱚᱵᱮ ᱫᱚ ᱡᱷᱟᱲᱠᱷᱚᱸᱰ ᱨᱮᱭᱟᱜ ᱚᱱᱟ ᱛᱤᱱᱟᱹᱜ ᱠᱷᱟᱱᱤᱡᱽ ᱥᱚᱢᱯᱚᱫᱟ ᱢᱮᱱᱟᱜᱼᱟ, ᱚᱱᱟ ᱫᱚ ᱮᱠᱮᱱ ᱜᱮ ᱡᱷᱟᱲᱠᱷᱚᱸᱰ ᱥᱚᱨᱠᱟᱨᱟᱜ ᱛᱤᱨᱮ ᱢᱮᱱᱟᱜᱼᱟ᱾ ᱟᱨ ᱡᱮᱭᱥᱮ ᱢᱤᱫ ᱵᱟᱨ ᱨᱟᱡᱽᱡᱚ ᱨᱮᱱᱟᱜ ᱵᱚᱱ ᱛᱩᱞᱚᱱᱟᱭ ᱠᱷᱟᱡ, ᱡᱮᱭᱥᱮ ᱩᱛᱛᱚᱨᱤ ᱯᱩᱨᱵᱤ ᱨᱟᱡᱽᱡᱚ, ᱡᱮᱭᱥᱮ ᱦᱩᱭᱱᱟ ᱢᱚᱱᱤᱯᱩᱨ, ᱢᱤᱡᱳᱨᱟᱢ, ᱥᱤᱠᱤᱢ, ᱱᱟᱜᱟᱞᱮᱱᱰ, ᱱᱚᱣᱟ ᱠᱚ ᱢᱤᱫ ᱵᱟᱨ ᱨᱟᱡᱽᱡᱚ ᱨᱮ ᱵᱚᱞᱮ ᱠᱷᱟᱱᱤᱡᱽ ᱥᱚᱢᱯᱚᱫᱟ ᱫᱚ ᱵᱚᱞᱮ ᱮᱠᱮᱱ ᱱᱤᱡᱤ ᱦᱟᱛ ᱨᱮ ᱢᱮᱱᱟᱜᱼᱟ᱾ ᱡᱮᱭᱥᱮ ᱚᱱᱟ ᱠᱚᱨᱮᱱ ᱦᱚᱲ ᱚᱠᱚᱭ ᱠᱟᱱᱟ ᱠᱚ, ᱚᱠᱚᱭ ᱚᱱᱟ ᱠᱚᱨᱮᱱ ᱦᱚᱲ ᱠᱟᱱᱟ ᱠᱚ, ᱩᱱᱠᱩ ᱠᱚ ᱵᱟᱥᱟ ᱵᱟᱲᱟᱣ ᱠᱟᱱᱟ, ᱚᱠᱚᱭ ᱚᱱᱟ ᱠᱚᱨᱮᱱ ᱞᱳᱠᱟᱞ ᱦᱚᱲ ᱠᱟᱱᱟ ᱠᱚ, ᱩᱱᱠᱩ ᱠᱚᱣᱟᱜ ᱛᱤᱨᱮ ᱢᱮᱱᱟᱜᱼᱟ᱾ ᱡᱮᱭᱥᱮ ᱪᱮᱫ ᱞᱮᱠᱟ ᱡᱟᱹᱢᱤᱱ ᱩᱱᱠᱩᱣᱟᱜ ᱛᱤ ᱨᱮᱜᱮ ᱢᱮᱱᱟᱜᱼᱟ, ᱱᱤᱡᱤ ᱜᱮᱭᱟ, ᱱᱚᱣᱟ ᱠᱷᱟᱱᱤᱡᱽ ᱥᱚᱢᱯᱚᱫᱟ ᱦᱚᱸ ᱩᱱᱠᱩᱣᱟᱜ ᱛᱤ ᱨᱮᱜᱮ ᱢᱮᱱᱟᱜᱼᱟ᱾ ᱚᱱᱮ ᱚᱱᱠᱟ ᱱᱤᱭᱚᱢ ᱢᱮᱱᱟᱜᱼᱟ ᱩᱛᱛᱚᱨᱤ ᱯᱩᱨᱵᱤ ᱨᱟᱡᱽᱡᱚ ᱨᱮ, ᱢᱤᱫ ᱵᱟᱨ ᱨᱟᱡᱽᱡᱚ ᱨᱮ᱾ ᱢᱮᱱᱠᱷᱟᱱ ᱡᱷᱟᱲᱠᱷᱚᱸᱰ ᱨᱮ ᱚᱱᱠᱟ ᱦᱮᱱᱟᱜ ᱨᱮᱜᱮ ᱵᱟᱹᱱᱩᱜᱼᱟ᱾ ᱟᱨ ᱚᱱᱟ ᱞᱮᱠᱟᱛᱮ ᱡᱷᱟᱲᱠᱷᱚᱸᱰ ᱵᱚᱞᱮ ᱩᱱᱟᱹᱜ ᱠᱷᱟᱱᱤᱡᱽ ᱥᱚᱢᱯᱚᱫᱟ ᱦᱩᱭ ᱠᱟᱛᱮ ᱦᱚᱸ ᱱᱚᱸᱰᱮᱱ ᱠᱚ ᱦᱚᱲ ᱵᱟᱠᱚ ᱞᱟᱦᱟ ᱫᱟᱲᱮᱭᱟᱜ ᱠᱟᱱᱟ, ᱵᱟᱠᱚ ᱠᱤᱥᱟᱹᱬ ᱫᱟᱲᱮᱭᱟᱜ ᱠᱟᱱᱟ᱾ ᱵᱤᱢᱟᱨ ᱡᱚᱠᱷᱮᱡ ᱵᱚᱱ ᱵᱟᱲᱟᱭ ᱜᱮᱭᱟ ᱛᱤᱱᱟᱹᱜ ᱡᱟᱹᱥᱛᱤ ᱱᱚᱛᱮᱱ ᱠᱚ ᱦᱚᱲ ᱠᱚ ᱵᱤᱢᱟᱨᱚᱜ ᱠᱟᱱᱟ ᱠᱚ, ᱢᱩᱥᱠᱤᱞᱚᱜ ᱠᱟᱱᱟ᱾ ᱡᱮᱭᱥᱮ ᱦᱩᱭᱱᱟ ᱢᱤᱫ ᱡᱚᱠᱷᱮᱡ ᱱᱚᱣᱟ ᱦᱩᱲᱩ ᱨᱚᱦᱚᱭ ᱡᱚᱠᱷᱮᱡ ᱥᱮ ᱚᱱᱟ ᱠᱷᱚᱱ ᱞᱟᱦᱟ ᱧᱚᱜ ᱫᱚ ᱠᱟᱡᱟᱠ ᱠᱚ ᱦᱟᱨᱚᱱ ᱞᱮᱱᱟ ᱰᱟᱭᱨᱤᱭᱟ ᱛᱮ, ᱯᱩᱨᱟᱹ ᱠᱚ ᱜᱚᱡ ᱞᱮᱱᱟ ᱯᱟᱹᱦᱲᱤᱭᱟ ᱦᱚᱲ᱾ ᱟᱨ ᱨᱳᱰ ᱵᱟᱝ ᱞᱮᱠᱟᱛᱮ ᱩᱱᱠᱩ ᱠᱚ ᱜᱚᱜ ᱤᱫᱤᱭᱮᱫ ᱠᱚ ᱛᱟᱦᱮᱱᱟ ᱟᱹᱰᱤ ᱥᱟᱺᱜᱤᱧ ᱥᱟᱺᱜᱤᱧ ᱨᱳᱰ ᱛᱮ᱾ ᱱᱚᱝᱠᱟᱱᱟᱜ ᱢᱩᱥᱠᱤᱞᱟᱜ ᱦᱩᱭᱩᱜ ᱠᱟᱱᱟ ᱱᱚᱣᱟ ᱫᱤᱥᱚᱢ ᱨᱮ, ᱡᱷᱟᱲᱠᱷᱚᱸᱰ ᱨᱮ᱾ ᱛᱚᱵᱮ ᱜᱟᱛᱮ ᱠᱚ, ᱛᱮᱦᱮᱧᱟᱜ ᱵᱷᱤᱰᱤᱭᱳ ᱫᱚ ᱮᱸᱰᱮ ᱜᱤᱧ ᱢᱩᱪᱟᱹᱫ ᱛᱟᱵᱚᱱᱟ᱾ ᱟᱨ ᱱᱤᱭᱟᱹ ᱠᱚ ᱵᱟᱨᱮᱛᱮ ᱟᱯᱮ ᱪᱮᱫ ᱯᱮ ᱦᱩᱫᱤᱥᱮᱫ ᱠᱟᱱ ᱛᱟᱵᱚᱱᱟ ᱡᱮ ᱵᱚᱞᱮ ᱡᱷᱟᱲᱠᱷᱚᱸᱰ ᱨᱮᱭᱟᱜ ᱠᱷᱟᱱᱤᱡᱽ ᱥᱚᱢᱯᱚᱫᱟ ᱱᱤᱡᱤ ᱦᱟᱛ ᱨᱮ ᱦᱳᱱᱟ ᱪᱟᱦᱤᱭᱮ ᱥᱮ ᱵᱟᱝ ᱦᱳᱱᱟ ᱪᱟᱦᱤᱭᱮ? ᱱᱚᱣᱟ ᱨᱮ ᱟᱯᱮ ᱪᱮᱫ ᱯᱮ ᱦᱩᱫᱤᱥᱮᱫ ᱠᱟᱱ ᱛᱟᱵᱚᱱᱟ? ᱟᱯᱮᱭᱟᱜ ᱨᱟᱭ ᱡᱟᱹᱨᱩᱲ ᱮᱢ ᱛᱟᱵᱚᱱ ᱯᱮ ᱠᱚᱢᱮᱱᱴ ᱵᱚᱠᱥ ᱨᱮ, ᱟᱨ ᱧᱟᱯᱟᱢ ᱵᱚᱱ ᱦᱤᱡᱩᱜ ᱠᱟᱱ ᱵᱷᱤᱰᱤᱭᱳ ᱨᱮ᱾ ᱢᱟ ᱛᱚᱵᱮ ᱥᱟᱱᱟᱢ ᱠᱚ ᱡᱚᱦᱟᱨ ᱜᱮ᱾